ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱤᱧᱟᱹᱜ ᱱᱚᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱞᱮ ᱨᱚᱦᱚᱭ ᱞᱮ ᱮᱦᱚᱵ ᱮᱫᱟ, ᱟᱨ ᱚᱱᱟ ᱨᱮᱱᱟᱜ ᱪᱟᱞᱟᱜ ᱨᱮᱱᱟᱜ ᱛᱮᱭᱟᱨᱤ ᱡᱚᱛᱚ ᱠᱚᱞᱮ ᱞᱟᱜᱟᱣ ᱠᱟᱫᱟ᱾ ᱟᱨ ᱤᱧ ᱫᱚ ᱦᱟᱸᱜ ᱵᱟᱹᱧ ᱪᱟᱞᱟᱜ ᱠᱟᱱᱟ, ᱤᱧ ᱫᱚ ᱦᱟᱸᱜ ᱜᱟᱹᱰᱤᱧ ᱤᱫᱤᱭᱟ ᱵᱷᱟᱲᱟ ᱨᱮ, ᱢᱤᱫᱴᱮᱡ ᱵᱷᱟᱲᱟᱧ ᱧᱟᱢ ᱠᱟᱫᱟ᱾ ᱩᱱᱠᱩ ᱠᱚ ᱛᱟᱞᱮ ᱢᱮᱨᱚᱢ, ᱱᱩᱭ ᱛᱟᱞᱮ ᱵᱟᱹᱵᱩ ᱮᱱᱮᱡ ᱠᱟᱱ ᱛᱟᱞᱮᱭᱟ᱾ ᱵᱟᱹᱵᱩ, ᱵᱮᱨᱮᱫ ᱛᱟᱞᱟᱝ ᱢᱮᱛᱟ ᱠᱚ ᱦᱟᱭ᱾ ᱦᱟᱭ ᱜᱟᱛᱮ᱾ ᱦᱮᱸ, ᱦᱟᱭ ᱜᱟᱛᱮ ᱠᱚ᱾ ᱦᱟᱭ ᱜᱟᱛᱮ ᱠᱚ᱾ ᱱᱤᱛᱚᱜ ᱪᱮᱫ ᱞᱮᱠᱟ ᱦᱮᱱᱟᱜ ᱯᱮᱭᱟ? ᱪᱮᱫ ᱞᱮᱠᱟ ᱦᱮᱱᱟᱜ ᱯᱮᱭᱟ? ᱵᱷᱟᱹᱞᱤ ᱜᱮᱥᱮ ᱱᱟᱯᱟᱭ ᱜᱮᱥᱮ? ᱱᱟᱯᱟᱭ ᱜᱮᱥᱮ ᱦᱮᱱᱟᱜ ᱯᱮᱭᱟ? ᱪᱮᱱᱮᱞ ᱥᱟᱵᱥᱠᱨᱟᱭᱤᱵ ᱠᱟᱛᱟᱞᱮ ᱯᱮ᱾ ᱪᱮᱱᱮᱞ ᱥᱟᱵᱥᱠᱨᱟᱭᱤᱵ ᱠᱟᱛᱟᱞᱮ ᱯᱮ᱾ ᱟᱸᱡᱚᱢ ᱠᱮᱫᱟ ᱯᱮ ᱜᱟᱛᱮ ᱠᱚ? ᱦᱮᱸ? ᱛᱚ ᱯᱷᱟᱭᱱᱟᱞᱤ ᱜᱟᱹᱰᱤ ᱫᱚ ᱦᱟᱸᱜ ᱤᱫᱤ ᱨᱟᱝᱜᱟᱰᱤ ᱠᱷᱚᱱᱟᱜ ᱥᱤᱭᱟᱞᱡᱩᱨᱤ, ᱪᱚᱱᱫᱚᱱᱠᱮᱨᱤ ᱥᱟᱭᱤᱰ ᱵᱟᱝ ᱵᱤᱡᱩᱞᱤ ᱢᱳᱲ ᱠᱷᱚᱱᱟᱜ ᱞᱟᱜᱽᱵᱷᱟᱜᱽ 8 ᱠᱤᱞᱳᱢᱤᱴᱟᱨ, 10 ᱠᱤᱞᱳᱢᱤᱴᱟᱨ ᱞᱮᱠᱟ ᱦᱮᱱᱟᱜ ᱟᱠᱟᱫᱟ ᱚᱱᱟ ᱯᱟᱥᱴᱟ᱾ ᱟᱨ ᱱᱚᱜᱼᱚ ᱱᱚᱣᱟ ᱜᱟᱹᱰᱤ ᱫᱚ ᱵᱟᱝ ᱦᱟᱸᱜ, ᱱᱚᱣᱟ ᱦᱚᱸ ᱵᱟᱝ, ᱱᱚᱣᱟ ᱦᱚᱸ ᱵᱟᱝ, ᱦᱟᱱᱟ 3 ᱱᱚᱢᱵᱚᱨ, ᱦᱟᱱᱟ ᱞᱟᱥᱴᱮ ᱨᱮ ᱚᱱᱟᱴᱟᱜ ᱤᱧ ᱤᱫᱤ ᱠᱟᱫᱟ, ᱦᱟᱱᱟ ᱛᱟᱞᱟ ᱨᱮᱱᱟᱜ ᱫᱚ ᱵᱟᱹᱲᱤᱡ ᱟᱠᱟᱱ ᱛᱟᱞᱮᱭᱟ᱾ ᱩᱥᱠᱮ ᱵᱟᱫ ᱟᱞᱮ ᱫᱤᱥᱚᱢ ᱥᱮᱫ ᱛᱮᱦᱮᱧ ᱠᱷᱚᱱᱟᱜ ᱢᱟᱱᱮ ᱯᱨᱚᱛᱷᱚᱢ ᱟᱞᱮ ᱫᱚ ᱨᱚᱦᱚᱭ ᱞᱮ ᱮᱦᱚᱵᱚᱜ ᱠᱟᱱᱟ, ᱚᱱᱟ ᱠᱟᱨᱚᱱ ᱛᱮ ᱡᱚᱛᱚ ᱚᱲᱟᱜ ᱦᱚᱲ ᱦᱚᱸᱠᱚ ᱥᱟᱯᱲᱟᱜ ᱠᱟᱱ ᱛᱟᱞᱮᱭᱟ ᱪᱟᱞᱟᱜ ᱞᱟᱹᱜᱤᱫ ᱛᱮ᱾ ᱟᱨ ᱱᱚᱰᱮ ᱫᱟᱠᱟ ᱠᱚᱦᱚᱸ ᱤᱥᱤᱱ ᱵᱟᱲᱟ ᱠᱟᱛᱮ ᱥᱟᱹᱛ ᱦᱩᱭ ᱟᱠᱟᱱ ᱛᱟᱞᱮᱭᱟ᱾ ᱱᱤᱛᱚᱜ ᱫᱚ ᱠᱷᱮᱛ ᱪᱟᱞᱟᱜ ᱠᱷᱮᱛ ᱞᱮ ᱪᱟᱞᱟᱜ ᱠᱟᱱᱟᱞᱮ᱾ ᱱᱚᱰᱮ ᱠᱚᱫᱮ ᱯᱤᱴᱷᱟᱹ ᱜᱚᱜᱚᱭ ᱯᱤᱴᱷᱟᱹᱭᱟ, ᱟᱨ ᱩᱱᱤ ᱥᱟᱠᱟᱢ ᱨᱮ ᱢᱤᱫᱴᱮᱡ ᱤᱭᱟᱹ ᱠᱟᱫᱟᱭ᱾ ᱦᱮᱸᱫᱟᱭ ᱦᱟᱱᱮ᱾ ᱦᱮᱸᱫᱟᱜ ᱠᱟᱱ ᱜᱮᱭᱟ ᱯᱮ᱾ ᱠᱚᱫᱮ ᱯᱤᱴᱷᱟᱹ ᱟᱯᱮ ᱥᱮᱫ ᱢᱮᱱᱟᱜᱼᱟ ᱥᱮ ᱵᱟᱝ, ᱞᱟᱹᱭ ᱫᱟᱲᱮᱭᱟᱜᱼᱟ ᱯᱮ? ᱟᱨ ᱵᱤᱴᱤ ᱫᱟᱠᱟ ᱡᱚᱢᱮ ᱫᱩᱲᱩᱵ ᱟᱠᱟᱱᱟ, ᱩᱱᱤ ᱫᱩᱲᱩᱵ ᱟᱠᱟᱱᱟ᱾ ᱠᱚᱫᱮ ᱥᱤᱯᱤ ᱠᱟᱫᱟᱭ᱾ ᱪᱮᱫ ᱠᱚ ᱮᱢ ᱠᱟᱛᱷᱟ ᱟᱠᱚ ᱠᱟᱱᱟ? ᱦᱮᱸ? ᱪᱮᱫ ᱠᱚ ᱠᱟᱛᱷᱟ ᱟᱠᱚ ᱠᱟᱱᱟ? ᱚᱲᱟᱜ᱾ ᱚᱲᱟᱜ᱾ ᱟᱞᱮ ᱫᱚ ᱚᱲᱟᱜ ᱵᱮᱱᱟᱣ ᱱᱚᱜᱼᱚ ᱱᱚᱝᱠᱟ ᱦᱮᱸᱫᱮ ᱜᱮᱭᱟ ᱠᱚᱫᱮ, ᱯᱤᱥᱟᱣ ᱟᱹᱜᱩ ᱠᱟᱫᱟᱞᱮ ᱵᱟᱡᱟᱨ ᱠᱷᱚᱱ᱾ ᱟᱞᱮ ᱫᱚ ᱠᱚᱫᱮ ᱠᱚ ᱯᱤᱴᱷᱟᱹ ᱵᱟᱲᱟᱭ ᱫᱟᱞᱮ᱾ ᱨᱮᱸᱜᱮᱡ ᱦᱚᱲ ᱠᱟᱱᱟᱞᱮ᱾ ᱱᱚᱰᱮ ᱫᱚ ᱱᱚᱜᱼᱚᱭ ᱛᱷᱟᱹᱨᱤ ᱢᱟᱸᱡᱟᱭᱮᱫᱟ ᱱᱩᱭ ᱫᱚ᱾ ᱤᱧ ᱠᱟᱱ ᱜᱮᱭᱟ ᱚᱱᱟ ᱛᱮᱜᱮ᱾ ᱴᱷᱤᱠ ᱜᱮᱭᱟ ᱵᱚᱞᱮ᱾ ᱞᱮᱠᱤᱱ ᱟᱹᱰᱤ ᱢᱟᱨᱟᱝ ᱪᱤᱡᱽ ᱠᱟᱱᱟ ᱠᱚᱫᱮ ᱯᱤᱴᱷᱟᱹ ᱫᱚ᱾ ᱢᱟᱱᱮ ᱠᱚ ᱥᱩᱜᱟᱨ, ᱵᱞᱟᱰ ᱯᱨᱮᱥᱟᱨ ᱪᱮᱫ ᱠᱚ ᱠᱚᱢᱚᱜ ᱛᱟᱞᱮ ᱨᱟᱱ ᱠᱟᱱᱟ ᱥᱮ ᱪᱮᱫ᱾ ᱛᱚ ᱴᱷᱤᱠ ᱜᱮᱭᱟ ᱜᱟᱛᱮ ᱠᱚ᱾ ᱱᱚᱰᱮ ᱜᱮ ᱵᱞᱚᱜ ᱛᱟᱵᱚᱱᱤᱧ ᱢᱩᱪᱟᱹᱫ ᱮᱫ ᱛᱟᱵᱚᱱᱟ᱾ ᱢᱮᱱᱠᱷᱟᱱ ᱥᱟᱱᱟᱢ ᱠᱚᱜᱮ ᱡᱚᱦᱟᱨ᱾